ᱥᱟᱹᱲᱤ ᱫᱚ ᱚᱠᱟᱭᱮᱱᱟ ᱱᱟ? ᱦᱮᱱᱟᱝ ᱤᱧ ᱢᱟ ᱨᱟᱪᱟ ᱡᱚᱜ ᱡᱚᱜ ᱛᱤᱧ ᱞᱟᱸᱰᱟ ᱞᱟᱸᱰᱟ ᱪᱟᱵᱟᱭᱮᱱᱟ, ᱟᱡᱟᱜ ᱫᱚ ᱫᱚᱨᱥᱚᱱ ᱜᱮ ᱵᱟᱹᱧ ᱧᱟᱢᱮᱫ ᱛᱟᱭᱟ᱾ ᱛᱟᱨᱮ ᱚᱠᱟᱭᱮᱱᱟ ᱥᱮ ᱚᱠᱟ ᱥᱮᱱᱮ ᱪᱟᱞᱟᱣᱮᱱᱟ ᱥᱮ ᱫᱟᱹᱲ ᱚᱠᱟ ᱥᱮᱱᱮ ᱫᱟᱹᱲ ᱠᱮᱜᱼᱟ? ᱵᱟᱝ ᱫᱚ ᱱᱚᱰᱮ ᱜᱮ ᱡᱟᱦᱟᱱᱟᱜ ᱜᱚᱲᱚ ᱢᱮ, ᱵᱟᱝ ᱫᱚ ᱪᱮᱫ ᱜᱮ ᱪᱷᱩᱴᱟᱹ ᱜᱟᱱᱚᱜᱼᱟ, ᱪᱮᱫ ᱦᱚᱸ ᱵᱟᱝᱟ᱾ ᱦᱟᱯᱮ, ᱦᱟᱯᱮ, ᱦᱮᱡ ᱞᱮᱱ ᱜᱮ, ᱵᱟᱹᱧ ᱵᱩᱡᱷᱟᱹᱣ ᱦᱚᱪᱚ ᱠᱟᱫᱮᱭᱟ ᱢᱮᱱᱠᱷᱟᱱ᱾ ᱦᱮᱸ? ᱦᱮᱛᱮ ᱢᱟᱹᱡᱷᱤ, ᱟᱢ ᱫᱚ ᱚᱠᱟᱛᱮᱢ ᱪᱟᱞᱟᱣ ᱮᱱᱟ? ᱤᱧ ᱱᱚᱰᱮ ᱡᱚᱜ ᱡᱚᱜ ᱛᱮ ᱨᱟᱪᱟ ᱞᱟᱸᱰᱟ ᱞᱟᱸᱰᱟ ᱪᱟᱵᱟᱭᱮᱱᱟ᱾ ᱦᱮᱸ, ᱪᱮᱫ ᱵᱟᱢ ᱞᱟᱹᱭᱮᱜᱼᱟ ᱟᱫᱚ? ᱟᱢ ᱮᱠᱞᱟᱢ ᱵᱮᱨᱮᱫ ᱜᱚᱫ ᱮᱱᱟ, ᱵᱮᱨᱮᱫ ᱠᱟᱛᱮᱢ ᱧᱩ ᱜᱚᱫ ᱠᱮᱜᱼᱟ᱾ ᱦᱮᱛᱮ ᱤᱧ ᱫᱚᱢ ᱦᱚᱦᱚᱣᱟᱫᱤᱧ ᱛᱟᱦᱮᱸᱫ, ᱵᱟᱝ? ᱦᱮᱸ? ᱧᱩ ᱥᱚᱢᱚᱭ ᱫᱚ ᱡᱟᱦᱟᱸ ᱛᱮᱢ ᱡᱚᱜ ᱜᱚᱫ ᱠᱮᱜᱼᱟ, ᱚᱱᱮ ᱠᱟᱹᱴᱤᱡ ᱪᱩᱞᱩᱝ ᱮᱢ ᱡᱚᱜ ᱜᱚᱫ ᱠᱮᱜᱼᱟ, ᱤᱱᱟᱹ ᱜᱮᱢ ᱯᱷᱩᱞᱟᱹᱣ ᱜᱚᱫ ᱮᱱᱟ, ᱵᱟᱥᱮ? ᱦᱮᱸ? ᱚᱱᱟᱢ ᱞᱟᱹᱭ ᱜᱚᱫᱟᱹᱧ ᱠᱟᱱᱟ᱾ ᱮᱱᱟ ᱦᱳᱭ, ᱟᱢ ᱫᱚ ᱟᱫᱚ ᱵᱮᱨᱮᱫ ᱠᱟᱛᱮ ᱚᱵᱚᱨ ᱠᱚᱜ ᱢᱮ ᱱᱟ ᱚᱲᱟᱜ ᱵᱷᱤᱛᱤᱨ ᱨᱮ᱾ ᱟᱫᱚ ᱱᱚᱰᱮ ᱫᱚ ᱠᱟᱹᱢᱤ ᱫᱚ ᱚᱠᱚᱭ ᱧᱮᱞ ᱛᱟᱢᱟ, ᱦᱮᱸ ᱱᱟ? ᱦᱳᱭ ᱱᱟ, ᱟᱫᱚ ᱪᱮᱫᱟᱜ ᱱᱟ ᱢᱟᱲᱟᱝ ᱨᱮᱢ ᱵᱮᱨᱮᱫ ᱮᱱᱟ? ᱪᱮᱫᱟᱜ ᱮᱢ ᱵᱮᱨᱮᱫ ᱮᱱᱟ ᱢᱟᱲᱟᱝ ᱨᱮ? ᱵᱟᱢ ᱦᱚᱦᱚ ᱟᱹᱫᱤᱧᱟ ᱛᱚ? ᱟᱢᱟᱜ ᱡᱚᱛᱚ ᱧᱩ ᱪᱟᱵᱟ ᱠᱟᱛᱮᱢ ᱜᱟᱹᱰᱤ ᱞᱮᱱ ᱛᱟᱢᱟ᱾ ᱡᱟᱦᱟᱸ ᱛᱮᱢ ᱡᱚᱜ ᱫᱚ ᱩᱱᱟᱹᱜ ᱠᱟᱹᱴᱤᱡ ᱪᱩᱞᱩᱝ ᱮᱢ ᱡᱚᱜ ᱜᱚᱫ ᱠᱮᱜᱼᱟ᱾ ᱤᱱᱟᱹ ᱠᱟᱹᱴᱤᱡ ᱜᱮᱢ ᱯᱷᱩᱞᱟᱹᱣ ᱜᱚᱫ ᱮᱱᱟ᱾ ᱧᱮᱞ ᱢᱮᱥᱮ, ᱜᱚᱴᱟᱧ ᱡᱚᱜ ᱠᱮᱜᱼᱟ ᱥᱮ ᱵᱟᱝᱟ? ᱟᱢ ᱫᱚ ᱱᱤᱛᱚᱜ ᱡᱟᱦᱟᱸ ᱠᱚ ᱥᱟᱵ ᱠᱟᱛᱮ ᱰᱟᱸᱰᱟ ᱦᱤᱞᱟᱹ ᱦᱤᱞᱟᱹ ᱠᱟᱛᱮᱢ ᱦᱤᱡᱩᱜ ᱠᱟᱱᱟ᱾ ᱟᱨ ᱚᱱᱟ ᱧᱩ ᱦᱚᱸ ᱵᱟᱹᱧ ᱧᱩᱭᱟ ᱥᱮ ᱱᱟ ᱪᱮᱫ? ᱮᱱᱟ ᱧᱩᱭ ᱢᱮ, ᱧᱩ ᱫᱚ ᱚᱠᱚᱭ ᱢᱟᱱᱟᱭᱮᱫ ᱢᱮᱭᱟ? ᱚᱠᱚᱭ ᱵᱷᱤᱰᱤᱭᱳ ᱨᱮᱠᱚ ᱟᱬᱜᱚᱱᱟ? ᱵᱟᱭ ᱧᱮᱧᱮᱞ ᱠᱟᱱᱟ᱾ ᱟᱢ ᱫᱚ ᱢᱮᱫ ᱠᱚ ᱴᱷᱩ ᱟᱠᱟᱱ ᱛᱟᱢᱟ ᱵᱟ? ᱵᱟᱢ ᱧᱮᱧᱮᱞ ᱠᱟᱱᱟ? ᱩᱱ ᱢᱟᱨᱟᱝ ᱦᱚᱲᱤᱧ ᱡᱚᱡᱚᱜ ᱠᱟᱱᱟ ᱱᱚᱰᱮ᱾ ᱟᱫᱚ ᱦᱚᱨ ᱨᱮᱫᱚ ᱚᱠᱚᱭ ᱡᱚᱡᱚᱜ ᱮ ᱞᱟᱹᱭ ᱟᱠᱟᱫ ᱢᱮ? ᱦᱚᱨ ᱨᱮ ᱚᱠᱚᱭ ᱡᱚᱡᱚᱜ ᱞᱟᱹᱭ ᱟᱠᱟᱫ ᱢᱮᱭᱟ? ᱦᱮᱸ? ᱦᱚᱨ ᱨᱮ, ᱟᱹᱰᱤ ᱦᱚᱨ ᱨᱮ ᱡᱚᱡᱚᱜ, ᱦᱚᱨ ᱨᱮ ᱤᱭᱟᱹ ᱠᱷᱟᱹᱨᱟᱹᱭ ᱠᱟᱜ ᱢᱮᱭᱟ ᱵᱟ? ᱟᱫᱚ ᱦᱚᱨ ᱨᱮ ᱵᱟᱹᱧ ᱡᱚᱜ ᱠᱷᱟᱱ ᱫᱚ ᱚᱠᱟ ᱰᱟᱹᱦᱤ ᱨᱤᱧ ᱡᱚᱜᱟ ᱟᱫᱚ ᱵᱟ? ᱦᱮᱸ? ᱰᱟᱹᱦᱤ ᱨᱮ ᱥᱮ ᱚᱱᱟ ᱫᱚ ᱫᱤᱱᱟᱹ ᱥᱟᱨᱟ ᱦᱚᱲ ᱠᱚ ᱦᱤᱡᱩᱜ ᱥᱮᱱᱚᱜ ᱦᱚᱨ ᱠᱟᱱᱟ᱾ ᱦᱟᱸᱰᱮ ᱰᱷᱟᱞ ᱟᱠᱟᱱᱟ᱾ ᱠᱚᱢ ᱟᱨᱦᱚᱸ ᱟᱢ ᱫᱚ ᱩᱱ ᱢᱟᱨᱟᱝ ᱦᱚᱨ ᱵᱟᱢ ᱧᱮᱞ ᱧᱟᱢᱮᱜᱼᱟ? ᱱᱚᱣᱟ ᱦᱚᱨ ᱛᱮᱜᱮᱢ ᱪᱟᱹᱞᱩ ᱟᱹᱜᱩᱭᱮᱫᱼᱟ᱾ ᱠᱚᱢ ᱟᱨᱦᱚᱸ ᱟᱢᱟᱜ ᱜᱮ ᱤᱭᱟᱹ ᱛᱟᱢ ᱵᱟ᱾ ᱫᱮᱵ ᱚᱠᱟᱭᱮᱱᱟ? ᱦᱤᱡᱩᱜ ᱢᱮᱥᱮ᱾ ᱵᱟᱹᱧ ᱵᱩᱡᱷᱟᱹᱣ ᱦᱚᱪᱚ ᱟᱠᱟᱫ ᱢᱮᱭᱟ᱾ ᱦᱚᱸ, ᱪᱤᱠᱟᱹᱭᱮᱱᱟ? ᱮᱱᱟ ᱵᱟᱲᱟᱭᱟᱢ ᱥᱮ, ᱮᱱᱟ ᱛᱮᱦᱮᱧ ᱥᱮᱛᱟᱜ ᱟᱞᱮ ᱱᱚᱣᱟ ᱨᱟᱪᱟᱧ ᱡᱚᱜᱮᱫ ᱛᱟᱦᱮᱸᱫ᱾ ᱮᱱᱟ ᱩᱱᱤ ᱠᱩᱲᱤ ᱠᱩᱢᱟᱹᱝ ᱵᱟᱲᱟᱭᱟᱢ ᱥᱮ? ᱮᱱᱟ ᱤᱧ ᱢᱟ ᱱᱚᱝᱠᱟ ᱦᱟᱱᱛᱮ ᱟᱡ ᱴᱷᱮᱱ ᱤᱧ ᱤᱫᱤᱭᱟ ᱥᱮ, ᱮᱱᱟ ᱥᱟᱭᱠᱮᱞ ᱛᱮᱧ ᱦᱮᱡ ᱮᱱᱟ, ᱦᱟᱱᱮ ᱴᱮᱸᱰᱟᱨ ᱨᱮᱢᱟ ᱦᱟᱱᱮ ᱛᱟᱹᱠᱤᱡ ᱠᱤᱫᱤᱧᱟ᱾ ᱪᱮᱫ ᱮᱢ ᱞᱟᱹᱭ ᱠᱮᱫᱟ? ᱥᱟᱹᱨᱤ ᱠᱟᱛᱷᱟ? ᱦᱳᱭ ᱥᱮ, ᱮᱠᱫᱚᱢ᱾ ᱮᱱᱟ ᱵᱟᱢ ᱦᱚᱦᱚ ᱟᱹᱫᱤᱧᱟ ᱤᱧ? ᱮᱱᱟ ᱟᱢ ᱢᱟ ᱧᱮᱞ ᱢᱮ, ᱟᱢ ᱢᱟ ᱚᱠᱟ ᱥᱮᱱ ᱛᱮ ᱪᱮᱫ ᱠᱟᱨᱚᱱ ᱪᱤᱠᱟᱹᱭᱮᱫᱼᱟ? ᱛᱮᱱᱟ ᱢᱟᱹᱭ, ᱵᱟᱲᱟᱭᱟᱢ, ᱚᱱᱟ ᱵᱟᱹᱴᱤ ᱠᱚᱧ ᱜᱷᱟᱥᱟᱣᱮᱫ ᱛᱟᱦᱮᱸᱫ ᱤᱱᱟᱹᱜ ᱛᱮ᱾ ᱮ ᱦᱮᱸ, ᱤᱱᱟᱹ ᱛᱮ ᱚᱱᱟ ᱱᱩᱭ ᱫᱟᱹᱭ ᱢᱟ ᱩᱱᱟᱹᱜ ᱤᱧ ᱦᱚᱦᱚ ᱚᱠᱟᱭᱮᱱᱟ? ᱟᱨ ᱱᱩᱭ ᱧᱮᱞ ᱢᱮᱛᱟᱭ, ᱩᱱᱤ ᱠᱩᱢᱵᱩ ᱠᱩᱢᱵᱩᱧ ᱢᱮᱛᱟᱭ ᱠᱟᱱᱟ, ᱦᱮᱸᱪᱮ, ᱟᱢ ᱫᱚ ᱢᱮᱫ ᱠᱚ ᱴᱷᱩ ᱠᱟᱱ ᱛᱟᱢᱟ, ᱵᱟᱢ ᱧᱮᱧᱮᱞ ᱠᱟᱱᱟ᱾ ᱦᱮᱸ ᱛᱮᱱᱟ ᱢᱟᱹᱭ, ᱟᱞᱚᱢ ᱩᱨᱤᱭᱟ, ᱟᱞᱟᱝ ᱢᱟᱞᱟᱝ ᱵᱟᱱᱟ ᱦᱚᱲᱟ, ᱦᱮᱸ, ᱟᱨ ᱢᱤᱫ ᱫᱷᱟᱣ ᱞᱟᱝ ᱧᱟᱢᱮ ᱜᱮᱭᱟ᱾ ᱦᱳᱭ, ᱩᱱᱤ ᱠᱩᱢᱵᱩ ᱠᱩᱢᱵᱩ ᱪᱮᱫ ᱞᱟᱝ ᱪᱤᱠᱟᱹᱭᱟ ᱢᱟᱥᱮ? ᱜᱩᱲᱱᱟᱹ ᱞᱮᱠᱟ ᱠᱟᱴᱟ ᱛᱟᱞᱟᱝ ᱞᱟᱝ ᱴᱷᱤᱭᱟᱹ ᱜᱚᱫ ᱛᱟᱭᱟ, ᱵᱩᱡᱷᱟᱹᱣ? ᱦᱟᱹᱛᱤ ᱞᱮᱠᱟ ᱞᱟᱝ ᱠᱚᱪᱚᱨ ᱜᱚᱫ ᱛᱟᱭᱟ, ᱵᱩᱡᱷᱟᱹᱣ? ᱚᱱᱠᱟ ᱜᱮ᱾ ᱧᱮᱞ ᱢᱮ᱾ ᱦᱮᱸ? ᱵᱟᱢ ᱧᱮᱧᱮᱞ ᱠᱟᱱᱟ ᱵᱟᱝ? ᱦᱮᱸ? ᱦᱮᱸ ᱠᱩᱢᱟ, ᱵᱟᱢ ᱧᱮᱧᱮᱞ ᱠᱟᱱᱟ? ᱮᱱᱟ ᱦᱤᱞᱳᱜ ᱫᱚ ᱱᱩᱭᱟᱜ ᱫᱚ ᱢᱮᱫ ᱠᱚ ᱴᱷᱩ ᱞᱮᱱ ᱛᱟᱭᱟ᱾ ᱦᱮᱛᱮᱱ, ᱦᱮᱛᱮ? ᱪᱮᱫ ᱤᱧ ᱵᱚᱠᱚᱧ ᱠᱩᱲᱤᱢ ᱫᱚᱢ ᱴᱷᱮᱞᱟᱣ ᱜᱚᱫ ᱠᱮᱫᱮᱭᱟ? ᱴᱷᱮᱞᱟᱣ ᱢᱟ ᱵᱟᱝᱟ, ᱪᱮᱫ ᱛᱟᱹᱠᱤᱡ ᱜᱚᱫ ᱠᱮᱫᱮᱭᱟ? ᱦᱮᱸ? ᱵᱟᱝᱟ, ᱟᱸᱡᱚᱢ ᱢᱮ, ᱤᱧ ᱫᱚ ᱚᱱᱟ ᱦᱚᱨ ᱛᱤᱧ ᱦᱤᱡᱩᱜ ᱠᱟᱱ ᱛᱟᱦᱮᱸᱫ, ᱟᱫᱚ ᱱᱩᱭ ᱫᱚ ᱚᱱᱟ ᱦᱚᱨ ᱨᱮ, ᱦᱚᱨ ᱫᱚᱭ ᱡᱚᱡᱚᱜ ᱮ ᱪᱷᱩᱴᱟᱹᱣ ᱠᱟᱱᱟ᱾ ᱟᱫᱚ ᱚᱱᱟ ᱫᱚ ᱟᱞᱮᱭᱟᱜ ᱦᱚᱨ ᱠᱟᱱᱟ, ᱟᱞᱮ ᱫᱚᱞᱮ ᱡᱩᱛ ᱜᱮᱭᱟᱞᱮ, ᱵᱩᱡᱷᱟᱹᱣ ᱠᱮᱫᱟᱢ? ᱦᱳᱭ ᱡᱮ, ᱟᱫᱚ ᱤᱧ ᱢᱮᱱᱮᱫᱼᱟ ᱦᱟᱸᱜ ᱯᱟᱞᱮ, ᱤᱧ ᱯᱟᱞᱮ ᱢᱤᱫ ᱫᱷᱟᱣ ᱤᱧ ᱤᱭᱟᱹ ᱫᱟᱲᱮᱭᱟᱜᱼᱟ, ᱟᱢ ᱢᱟ ᱯᱩᱨᱟᱹ ᱛᱟᱞᱟ ᱦᱚᱨ ᱨᱮᱜᱮᱢ ᱠᱷᱟᱹᱞᱤ ᱛᱷᱟᱭᱚ ᱛᱷᱟᱭᱚ ᱪᱷᱩᱴᱟᱹᱣ ᱠᱟᱱᱟ᱾ ᱛᱷᱟᱭᱚ ᱛᱷᱟᱭᱚ ᱪᱷᱩᱴᱟᱹᱣ ᱮᱱᱟᱭ ᱢᱮᱱᱛᱮ, ᱦᱮᱸ? ᱟᱫᱚ ᱦᱟᱛᱚᱢᱮᱢ ᱟᱨ ᱪᱟᱛᱚᱢᱮᱢ, ᱡᱟᱦᱟᱱᱟᱜ ᱥᱮ ᱠᱩᱢᱟᱹᱝ ᱮᱢ, ᱦᱮᱸ? ᱟᱨ ᱪᱮᱫ ᱠᱷᱟᱹᱛᱤᱨ ᱥᱮ ᱚᱸᱰᱮᱢ ᱥᱟᱭᱠᱮᱞ ᱛᱮᱢ ᱤᱭᱟᱹ ᱜᱚᱫ ᱠᱮᱫᱮᱭᱟ, ᱦᱮᱸ? ᱚᱠᱟ ᱞᱮᱠᱟ ᱢᱚᱱᱮᱧ ᱠᱟᱱᱟ, ᱚᱠᱟ ᱞᱮᱠᱟ ᱢᱚᱱᱮᱧ ᱠᱟᱱᱟ? ᱟᱫᱚ ᱩᱱᱟᱹᱜ ᱵᱤᱱ ᱨᱟᱹᱜᱤᱭᱟ ᱥᱮ? ᱩᱲᱤ ᱥᱩᱛᱤ ᱞᱤᱧ ᱨᱟᱹᱜᱤᱭᱟ᱾ ᱟᱹᱞᱤᱧ ᱵᱟᱰᱟᱭ ᱟᱠᱟᱫ ᱞᱤᱧᱟᱢ ᱥᱮ ᱵᱟᱝ? ᱠᱷᱟᱹᱞᱤ ᱞᱤᱧ ᱵᱟᱱᱟ ᱦᱚᱲ ᱛᱮᱞᱤᱧ 14-15 ᱩᱛᱟᱹᱨ ᱠᱟᱢᱟᱱᱟ᱾